ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱢᱚᱝᱜᱚᱞ ᱵᱟᱨ ᱠᱟᱱᱟ, ᱦᱮᱸ ᱪᱮ? ᱟᱨ ᱤᱧ ᱫᱚ ᱱᱟᱜ ᱱᱟᱥᱮ ᱱᱟᱥᱮ ᱢᱚᱱᱮ ᱧᱚᱜ ᱠᱟᱜ ᱛᱟᱵᱚᱧ ᱦᱟᱴ ᱥᱮᱱ ᱤᱧ ᱪᱟᱞᱟᱜ ᱞᱟᱹᱜᱤᱫ, ᱦᱮᱸ ᱪᱮ? ᱟᱨ ᱛᱮᱦᱮᱧ ᱫᱚ ᱱᱟᱜ ᱥᱮᱛᱟᱜ ᱨᱮ ᱮᱠᱫᱚᱢ ᱵᱮᱨᱮᱫ ᱠᱟᱛᱮ ᱛᱚᱲᱟ ᱜᱟᱹᱰᱤ ᱨᱮ ᱯᱩᱨᱟᱹ ᱪᱮᱫ ᱠᱚ ᱢᱮᱛᱟᱜᱼᱟ, ᱛᱚᱨᱚᱡ ᱤᱧ ᱮᱨ ᱵᱟᱲᱟ ᱦᱚᱴᱚ ᱟᱫᱟ᱾ ᱛᱟᱨᱯᱚᱨᱮ ᱦᱮᱡ ᱤᱱᱟᱹᱧ, ᱛᱟᱨᱯᱚᱨᱮ ᱤᱱᱟᱹᱛᱮ ᱵᱟᱹᱦᱩ ᱦᱟᱹᱠᱩᱭ ᱩᱛᱩ ᱦᱟᱛᱟᱲ ᱞᱮᱫ ᱠᱚᱣᱟ᱾ ᱦᱟᱹᱭ ᱯᱷᱟᱹᱭ ᱱᱟᱦᱟᱜ ᱱᱤᱛᱚᱜ ᱫᱚ ᱫᱟᱠᱟᱧ ᱡᱚᱢ ᱞᱟᱹᱜᱤᱫ, ᱟᱫᱚᱧ ᱩᱴᱷᱟᱹᱜ ᱛᱟᱵᱚᱱ ᱞᱟᱹᱜᱤᱫ ᱦᱟᱴ᱾ ᱛᱚ ᱱᱤᱛᱚᱜ ᱫᱚ ᱦᱚᱨᱚᱵᱚᱨᱚ ᱠᱟᱹᱴᱤᱡ ᱫᱟᱠᱟ ᱡᱚᱢ ᱧᱚᱜ ᱦᱩᱭ ᱞᱮᱱ ᱜᱮ᱾ ᱱᱚᱜᱼᱚᱭ ᱛᱟᱵᱚᱱ ᱛᱮᱦᱮᱧ ᱫᱚ ᱥᱮᱛᱟᱜ ᱥᱮᱛᱟᱜ ᱟᱫᱚ ᱱᱟᱦᱟᱜ ᱨᱚᱦᱚᱲ ᱫᱟᱠᱟ ᱦᱩᱭ ᱠᱟᱱᱟ ᱯᱩᱨᱟᱹ᱾ ᱟᱨ ᱱᱚᱰᱮ ᱛᱟᱵᱚᱱ ᱦᱟᱹᱠᱩ ᱠᱩᱴᱤ, ᱞᱟᱭᱤᱴ ᱛᱟᱵᱚᱱ ᱵᱟᱹᱱᱩᱜᱼᱟ ᱦᱮᱸ ᱪᱮ ᱩᱱᱟᱹᱜ᱾ ᱱᱚᱰᱮ ᱛᱟᱵᱚᱱ ᱦᱟᱹᱠᱩ ᱠᱩᱴᱤ ᱠᱟᱱᱟ ᱱᱚᱣᱟ ᱫᱚ, ᱟᱨ ᱱᱚᱣᱟ ᱫᱚ ᱵᱚᱦᱚᱜ ᱠᱟᱱᱟ ᱱᱟᱦᱟᱜ᱾ ᱟᱨ ᱱᱚᱛᱮ ᱨᱮ ᱱᱟᱦᱟᱜ ᱵᱟᱹᱦᱩᱣᱟᱜ ᱱᱟᱛᱮ ᱨᱮ ᱯᱮᱸᱭᱟᱡᱽ ᱤᱧ ᱥᱟᱵ ᱟᱠᱟᱫᱼᱟ, ᱡᱚᱢ ᱫᱟᱠᱟ᱾ ᱛᱟᱯᱚᱨᱮ ᱛᱟᱵᱚᱱ ᱱᱤᱛᱚᱜ ᱫᱚ ᱫᱟᱠᱟ ᱠᱚ ᱡᱚᱢ ᱦᱩᱭᱱᱟ ᱟᱨ ᱯᱩᱨᱟᱹ ᱤᱧ ᱨᱮᱰᱤ ᱩᱛᱟᱹᱨ ᱠᱟᱱᱟ᱾ ᱟᱨ ᱱᱚᱛᱮ ᱨᱮ ᱛᱟᱵᱚᱱ ᱵᱟᱹᱦᱩ ᱱᱟᱦᱟᱜ ᱱᱩᱭ ᱪᱮᱫ ᱠᱚᱧ ᱟᱹᱜᱩ ᱛᱚᱨᱟ ᱟᱢᱟ ᱦᱟᱴ ᱠᱷᱚᱱᱟᱜ? ᱪᱮᱫ ᱦᱚᱸ ᱵᱟᱝ᱾ ᱦᱮᱸ? ᱪᱮᱫ ᱦᱚᱸ ᱵᱟᱝ, ᱥᱚᱵᱽᱡᱤ ᱠᱚᱜᱮ᱾ ᱥᱚᱵᱽᱡᱤ ᱫᱚ ᱚᱠᱟᱨᱮ? ᱥᱚᱵᱽᱡᱤ ᱢᱟ ᱱᱟᱦᱟᱜ ᱱᱚᱰᱮ ᱵᱚᱱ ᱦᱟᱛᱟᱣ ᱫᱚ᱾ ᱵᱟᱝ, ᱟᱫᱚ ᱜᱟᱯᱟ ᱢᱮᱭᱟᱝ ᱞᱮᱠᱟ ᱦᱟᱹᱵᱤᱡ ᱫᱚ᱾ ᱛᱮᱦᱮᱧ ᱢᱚᱝᱜᱚᱞ ᱵᱟᱨ, ᱵᱩᱫᱷ ᱵᱟᱨ, ᱜᱩᱨᱩ ᱵᱟᱨ, ᱥᱩᱠᱨᱚ ᱵᱟᱨ᱾ ᱴᱷᱤᱠ ᱜᱮᱭᱟ, ᱧᱮᱞ ᱦᱩᱭᱩᱜ ᱠᱟᱱᱟ ᱪᱮᱫ ᱠᱚ ᱦᱟᱛᱟᱣ ᱦᱩᱭᱩᱜᱼᱟ ᱱᱟᱦᱟᱜ, ᱦᱮᱸ ᱪᱮ? ᱟᱨ ᱴᱟᱨᱜᱮᱴ ᱫᱚ ᱱᱟᱦᱟᱜ ᱢᱤᱫᱴᱮᱱ ᱴᱟᱨᱜᱮᱴ ᱤᱫᱤ ᱠᱟᱛᱮ ᱤᱧ ᱪᱟᱞᱟᱜ ᱠᱟᱱᱟ ᱱᱟᱦᱟᱜ᱾ ᱛᱚ ᱴᱷᱤᱠ ᱜᱮᱭᱟ ᱱᱟᱦᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱢᱟ᱾ ᱟᱨ ᱪᱮᱫ ᱱᱟᱦᱟᱜ ᱤᱧ ᱴᱟᱨᱜᱮᱴ ᱠᱟᱛᱮ ᱤᱧ ᱪᱟᱞᱟᱜ ᱠᱟᱱᱟ ᱱᱟᱦᱟᱜ, ᱡᱚᱛᱚ ᱱᱟᱦᱟᱜ ᱤᱧ ᱧᱮᱞ ᱦᱚᱪᱚ ᱯᱮ ᱛᱟᱵᱚᱱ, ᱦᱮᱸ ᱪᱮ? ᱢᱚᱴᱟᱢᱩᱴᱤ ᱦᱟᱴ ᱥᱮᱴᱮᱨ ᱦᱩᱭ ᱠᱟᱱᱟ᱾ ᱪᱚᱱᱟ ᱪᱮ? ᱟᱨ ᱱᱚᱰᱮ ᱛᱟᱵᱚᱱ ᱱᱟᱦᱟᱜ ᱵᱟᱭᱤᱠ ᱫᱚ ᱱᱟᱦᱟᱜ ᱤᱧ ᱫᱚᱦᱚ ᱠᱟᱫᱟ᱾ ᱟᱨ ᱟᱞᱮ ᱴᱚᱞᱟ ᱠᱚᱨᱮᱱ ᱱᱟᱦᱟᱜ ᱠᱚ ᱦᱮᱡ ᱞᱮᱱᱟ, ᱟᱫᱚ ᱩᱱᱠᱩ ᱫᱚᱠᱚ ᱦᱟᱴ ᱦᱩᱭ ᱠᱟᱜᱼᱟ᱾ ᱟᱨ ᱟᱞᱮ ᱴᱚᱞᱟ ᱨᱮᱱ ᱢᱤᱫᱴᱟᱝ ᱫᱟᱫᱟ ᱦᱚᱲ ᱚᱱᱛᱮ ᱨᱮ ᱢᱤᱫᱴᱟᱝ ᱵᱷᱟᱴᱤ ᱵᱮᱱᱟᱣ ᱜᱮᱭᱟᱭ᱾ ᱟᱫᱚ ᱡᱟᱣ ᱫᱚ ᱚᱸᱰᱮ ᱜᱤᱧ ᱫᱚᱦᱚ ᱵᱟᱲᱟᱭ ᱛᱟᱦᱮᱸᱫ, ᱟᱫᱚ ᱛᱮᱦᱮᱧ ᱫᱚ ᱱᱟᱦᱟᱜ ᱮᱴᱟᱜ ᱨᱚᱠᱚᱢ ᱵᱟᱡᱟᱨ ᱠᱟᱱᱟ ᱥᱮ, ᱟᱫᱚ ᱞᱟᱹᱭᱮᱜᱼᱟ ᱛᱮᱦᱮᱧ ᱫᱚ ᱵᱟᱠᱚ ᱫᱚᱦᱚ ᱦᱚᱪᱚ ᱠᱚ ᱠᱟᱱᱟ ᱟᱨ ᱫᱟᱭᱤᱛᱛᱚ ᱵᱟᱠᱚ ᱦᱟᱛᱟᱣᱮᱜᱼᱟ, ᱦᱮᱸ ᱪᱮ᱾ ᱟᱫᱚ ᱚᱱᱟ ᱠᱷᱟᱹᱛᱤᱨ ᱱᱟᱦᱟᱜ ᱱᱚᱰᱮᱧ ᱫᱚᱦᱚ ᱦᱚᱴᱚ ᱠᱟᱜᱼᱟ, ᱚᱱᱟ ᱛᱟᱭᱚᱢ ᱨᱮ ᱢᱮᱱᱟᱜᱼᱟ᱾ ᱟᱫᱚ ᱱᱤᱛᱚᱜ ᱫᱚ ᱵᱷᱤᱛᱤᱨ ᱥᱮᱱ ᱵᱚᱱ ᱵᱚᱞᱚ ᱪᱟᱞᱟᱜ ᱠᱟᱱᱟ ᱱᱟᱦᱟᱜ᱾ ᱱᱚᱝᱠᱟᱛᱮ ᱯᱩᱨᱟᱹ ᱴᱩᱥᱩ ᱠᱚ ᱟᱹᱜᱩ ᱟᱠᱟᱫ ᱠᱚᱣᱟ ᱱᱩᱠᱩ ᱫᱚ ᱡᱚᱛᱚ᱾ एकदम बढ़िया में, सुंदर में, सफाई में कदाचित ना होवे। ये कंपनी एडवर्टाइज में, प्रचार में आसुन देखेन जाए। भालो करे काज करबेन दादा, 450 टका घुरा देबे। और हे रकम देखेन, ये पतला पतला होले, जदि तेले भाजा, एदा भितरे भरी देबे। ये मोटो मोटो साइज जदि लागे, ऐसा बड़ो साइज होबे। एदा सामने दिके पतला होबे। এই ভাবে করতে মন লাগে দেখেন। ये घुराइले भर देबेन এই काटागुला सब भर। और फिर टिप दिबेन, এইগুলা हो जाबे भाजा। एक बार और भरले और शुरू हो जाबे। বড় ফালি পিস করতে হবে। 80 টাকা, 80 টাকা, শুধু 80, শুধু ফালি 80, 10 পিস আছে। ऐसा काटेंगे बिल्कुल लंबा। লাগলে বলবেন, 10 জন পাবেন। ᱦᱩᱭᱩᱜ ᱠᱟᱱᱟ᱾ আর বেশি কাটলে দুইটা, চারটা, পাঁচটা রাখবেন একসঙ্গে। আর একসঙ্গে ভরেন, ऐसा টিপ দেন। ये लंका कुचाने का मशीन देखिएगा। ᱠᱷᱟᱹᱞᱤ ᱥᱤᱢ ᱜᱮᱠᱚ ᱫᱚᱦᱚ ᱟᱠᱟᱫ ᱠᱚᱣᱟ᱾ ᱟᱫᱚ ᱱᱟᱦᱟᱜ ᱤᱧ ᱫᱚ ᱥᱤᱢ ᱠᱚᱫᱚ ᱱᱟᱦᱟᱜ ᱵᱟᱹᱧ ᱦᱟᱛᱟᱣ ᱠᱚᱣᱟ᱾ ᱟᱫᱚ ᱦᱟᱱᱟ ᱵᱷᱤᱛᱤᱨ ᱥᱮᱱ ᱤᱧ ᱵᱚᱞᱚ ᱪᱟᱞᱟᱜ ᱠᱟᱱᱟ᱾ ᱱᱤᱛᱚᱜ ᱫᱚ ᱥᱤᱢ ᱯᱟᱲᱟ ᱫᱚ ᱱᱟᱦᱟᱜ ᱤᱧ ᱵᱟᱹᱜᱤ ᱦᱚᱴᱚᱣᱟᱜ ᱠᱟᱱᱟ, ᱢᱟᱱᱮ ᱱᱟᱦᱟᱜ ᱥᱤᱢ ᱫᱚᱠᱟᱱᱤᱧ ᱵᱟᱹᱜᱤ ᱦᱚᱴᱚᱣᱟᱜ ᱠᱟᱱᱟ᱾ ᱟᱨ ᱯᱟᱲᱟ ᱫᱚ ᱱᱟᱦᱟᱜ ᱱᱚᱛᱮ ᱨᱮ ᱦᱩᱭᱩᱜ ᱠᱟᱱᱟ ᱥᱮ ᱵᱟᱝ ᱵᱟᱹᱧ ᱧᱮᱞ ᱞᱮᱜᱼᱟ᱾ ᱟᱨ ᱱᱚᱛᱮ ᱨᱮ ᱱᱟᱦᱟᱜ ᱱᱤᱛᱚᱜ ᱫᱚᱧ ᱵᱚᱞᱚᱭᱮᱱᱟ ᱢᱮᱨᱚᱢ ᱦᱟᱴ ᱥᱮᱱ᱾ ᱢᱮᱨᱚᱢ ᱠᱚᱦᱚᱸ ᱠᱚ ᱪᱟᱵᱟ ᱜᱚᱫ ᱟᱠᱟᱫ ᱠᱚᱣᱟ ᱱᱟᱦᱟᱜ᱾ ᱥᱟᱨᱮᱡ ᱟᱠᱟᱱᱟ ᱱᱩᱜᱼᱩ ᱱᱩᱠᱩ ᱠᱟᱛᱮ᱾ ᱟᱫᱚ ᱢᱮᱨᱚᱢ ᱠᱚ ᱱᱟᱦᱟᱜ ᱵᱟᱹᱧ ᱦᱟᱛᱟᱣ ᱠᱚᱣᱟ ᱤᱧ ᱫᱚ᱾ ᱟᱫᱚ ᱛᱟᱵᱚ ᱱᱚᱰᱮ ᱱᱟᱦᱟᱜ ᱡᱟᱫᱩ ᱠᱷᱮᱞᱟ ᱦᱩᱭᱩᱜ ᱠᱟᱱᱟ᱾ ᱱᱚᱰᱮ ᱠᱟᱹᱴᱤᱡ ᱤᱧ ᱩᱭᱩᱝ ᱧᱚᱜᱮᱜᱼᱟ, ᱪᱮᱫ ᱞᱮᱠᱟᱭ ᱠᱷᱮᱞᱟᱭᱮᱜᱼᱟ, ᱦᱮᱸ ᱪᱮ? ঠিক আছে, আমি যাবো। হ্যাঁ, মুই যাম। কি রে, কি রে? কি রে বলে? কি রে বলে? ᱱᱚᱰᱮ ᱦᱚᱸᱧ ᱧᱮᱞ ᱵᱷᱟᱜᱟᱣᱮᱱᱟ᱾ ᱟᱨ ᱱᱤᱛᱚᱜ ᱱᱟᱦᱟᱜ ᱱᱚᱜᱼᱚ ᱱᱚᱛᱮ ᱰᱟᱝᱨᱤ ᱦᱟᱴ ᱥᱮᱱᱤᱧ ᱪᱟᱞᱟᱣ ᱤᱫᱤᱜ ᱠᱟᱱᱟ ᱱᱟᱦᱟᱜ᱾ ᱰᱟᱝᱨᱤ ᱦᱟᱴ ᱫᱚ ᱱᱟᱦᱟᱜ ᱵᱟᱹᱧ ᱵᱚᱞᱚᱱᱟ, ᱰᱟᱝᱨᱤ ᱦᱟᱴ ᱥᱩᱨ ᱥᱮᱱᱤᱧ ᱪᱟᱞᱟᱜ ᱠᱟᱱᱟ᱾ ᱱᱚᱛᱮ ᱫᱚ ᱱᱟᱦᱟᱜ ᱰᱟᱝᱨᱤ ᱦᱟᱴ, ᱟᱫᱚ ᱤᱧ ᱫᱚ ᱱᱟᱦᱟᱜ ᱱᱚᱜᱼᱚ ᱱᱚᱛᱮ ᱠᱟᱹᱴᱤᱡ ᱤᱧ ᱵᱚᱞᱚ ᱧᱚᱜᱚᱜᱼᱟ᱾ ᱱᱚᱝᱠᱟᱛᱮ ᱱᱚᱛᱮ ᱫᱚ ᱠᱷᱟᱹᱞᱤ ᱞᱩᱜᱽᱲᱤ ᱠᱚ ᱫᱚᱦᱚ ᱟᱠᱟᱫᱼᱟ ᱱᱚᱝᱠᱟᱛᱮ᱾ ᱧᱮᱞ ᱵᱤᱰᱟᱹᱣ ᱦᱟᱸᱜ ᱞᱩᱜᱽᱲᱤ ᱠᱚ ᱡᱟᱦᱟᱱᱟᱜ ᱤᱧ ᱠᱩᱥᱤᱭᱟᱜ ᱠᱷᱟᱱ᱾ ᱟᱫᱚ ᱛᱟᱵᱚᱱ ᱱᱚᱰᱮ ᱫᱚ ᱱᱟᱦᱟᱜ ᱱᱩᱠᱩ ᱦᱟᱹᱛᱤ ᱥᱟᱫᱚᱢ ᱠᱚᱠᱚ ᱫᱚᱦᱚ ᱟᱠᱟᱫ ᱠᱚᱣᱟ ᱟᱨ ᱵᱚᱸᱜᱟ ᱪᱩᱠᱟᱹᱜ ᱠᱚᱠᱚ ᱫᱚᱦᱚ ᱠᱟᱜᱼᱟ ᱮᱢᱟᱱ ᱛᱮᱢᱟᱱ᱾ ᱟᱫᱚ ᱱᱚᱝᱠᱟ ᱛᱮ ᱱᱟᱦᱟᱜ ᱵᱷᱤᱛᱤᱨ ᱥᱮᱱᱤᱧ ᱵᱚᱞᱚ ᱤᱫᱤᱜ ᱠᱟᱱᱟ ᱱᱟᱦᱟᱜ᱾ ᱠᱟᱹᱴᱤᱡ ᱪᱟᱞᱟᱣ ᱧᱚᱜ, ᱱᱚᱛᱮ ᱨᱮ ᱴᱩᱠᱩᱡ ᱠᱚ ᱢᱮᱱᱟᱜᱼᱟ᱾ ᱟᱨ ᱱᱤᱛᱚᱜ ᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ, ᱦᱮᱸ ᱪᱮ, ᱪᱮᱫ ᱠᱚᱧ ᱦᱟᱛᱟᱣᱮᱫᱼᱟ, ᱠᱷᱟᱹᱞᱤᱧ ᱫᱟᱬᱟᱭᱮᱫᱼᱟ ᱱᱟᱦᱟᱜ, ᱚᱱᱟᱧ ᱫᱮᱠᱷᱟᱣ ᱟᱯᱮ ᱠᱟᱱᱟ᱾ ᱱᱚᱰᱮ ᱫᱚ ᱯᱩᱨᱟᱹ ᱯᱮᱸᱭᱟᱡᱽ ᱠᱚ, ᱨᱟᱹᱥᱩᱱ ᱠᱚ ᱢᱮᱱᱟᱜᱼᱟ ᱱᱚᱰᱮ ᱫᱚ ᱱᱟᱦᱟᱜ᱾ ᱟᱨ ᱛᱟᱵᱚᱱ ᱯᱩᱨᱟᱹ ᱛᱮᱦᱮᱧ ᱫᱚ ᱯᱩᱨᱟᱹ ᱵᱷᱤᱲ ᱜᱮᱭᱟ ᱵᱷᱟᱹᱭ᱾ ᱟᱫᱚ ᱠᱷᱟᱹᱞᱤᱧ ᱫᱮᱠᱷᱟᱣ ᱤᱫᱤᱭᱟᱯᱮ ᱠᱟᱱᱟ᱾ ᱟᱫᱚ ᱪᱮᱫ ᱠᱷᱚᱱᱟᱜ ᱤᱧ ᱦᱟᱛᱟᱣᱟ, ᱚᱱᱟ ᱫᱚ ᱱᱟᱦᱟᱜ ᱢᱩᱪᱟᱹᱫ ᱨᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ? 4. ᱦᱟᱴ ᱠᱚ ᱜᱚᱴᱟᱧ ᱫᱟᱬᱟ ᱵᱷᱟᱜᱟᱣᱮᱱᱟ, ᱞᱟᱸᱜᱟ ᱪᱟᱵᱟᱭᱮᱱᱟᱹᱧ᱾ ᱟᱫᱚ ᱪᱮᱫ ᱠᱷᱚᱱᱟᱜ ᱤᱧ ᱦᱟᱛᱟᱣ ᱟᱠᱟᱫ, ᱪᱮᱫ ᱦᱚᱸ ᱵᱟᱹᱧ ᱫᱮᱠᱷᱟᱣ ᱟᱠᱟᱫ ᱯᱮᱭᱟ᱾ ᱛᱚ ᱚᱲᱟᱜ ᱤᱧ ᱥᱮᱴᱮᱨ ᱠᱟᱛᱮ ᱱᱟᱦᱟᱜ ᱡᱚᱛᱚᱣᱟᱜ ᱤᱧ ᱫᱮᱠᱷᱟᱣ ᱯᱮᱭᱟ, ᱦᱮᱸ ᱪᱮ? ᱱᱤᱛᱚᱜ ᱫᱚ ᱵᱟᱭᱤᱠ ᱴᱷᱮᱱᱤᱧ ᱥᱮᱴᱮᱨ ᱩᱛᱟᱹᱨ ᱟᱠᱟᱱᱟ ᱟᱨ ᱱᱟᱦᱟᱜ ᱪᱮᱫ ᱠᱚᱧ ᱦᱟᱛᱟᱣ ᱠᱮᱜᱼᱟ ᱱᱟᱦᱟᱜ ᱵᱟᱹᱧ ᱫᱮᱠᱷᱟᱣ ᱟᱠᱟᱫ ᱯᱮᱭᱟ, ᱠᱟᱨᱚᱱ ᱫᱚ ᱥᱚᱠᱛᱚ ᱵᱷᱤᱲ ᱥᱮ, ᱟᱨ ᱛᱮᱦᱮᱧ ᱫᱚ ᱥᱟᱠᱨᱟᱛ ᱦᱟᱴ ᱠᱟᱱᱟ᱾ ᱟᱫᱚ ᱥᱟᱠᱨᱟᱛ ᱦᱟᱴ ᱫᱚ ᱠᱟᱹᱴᱤᱡ ᱵᱚᱛᱚᱨ ᱧᱚᱜᱟᱜ ᱜᱮᱭᱟ, ᱨᱮᱨᱮᱡ ᱠᱚ ᱨᱮᱯᱮᱡ ᱠᱚ, ᱦᱮᱸ ᱪᱮ? ᱱᱚᱛᱮ ᱨᱮ ᱟᱢ ᱵᱷᱤᱰᱤᱭᱳᱢ ᱵᱮᱱᱟᱣᱟ, ᱦᱟᱱᱛᱮ ᱨᱮ ᱚᱠᱚᱭ ᱪᱚ ᱱᱟᱦᱟᱜ ᱪᱮᱫ ᱪᱚᱭ ᱵᱮᱱᱟᱣ ᱜᱚᱫ ᱠᱟᱜ ᱛᱟᱢᱟ, ᱢᱟᱱᱮ ᱵᱷᱩᱲᱤ ᱜᱚᱫ ᱠᱟᱢᱟᱭ᱾ ᱟᱫᱚ ᱚᱱᱟᱛᱮ ᱱᱟᱦᱟᱜ ᱤᱧ ᱪᱮᱫ ᱦᱚᱸ ᱵᱟᱹᱧ ᱫᱮᱠᱷᱟᱣ ᱟᱠᱟᱫ ᱯᱮᱭᱟ᱾ ᱛᱚ ᱱᱤᱛᱚᱜ ᱫᱚ ᱱᱟᱦᱟᱜ ᱯᱷᱟᱭᱱᱟᱞᱤ ᱱᱟᱦᱟᱜ ᱱᱚᱣᱟ ᱵᱟᱭᱤᱠ ᱴᱷᱮᱱᱤᱧ ᱦᱮᱡ ᱟᱠᱟᱱᱟ ᱥᱴᱮᱱᱰ ᱨᱮ, ᱟᱨ ᱱᱚᱰᱮ ᱱᱟᱦᱟᱜ ᱥᱴᱮᱱᱰ ᱦᱚᱸ ᱴᱳᱴᱟᱞ ᱯᱷᱟᱸᱠᱟ ᱪᱟᱵᱟ ᱜᱚᱫ ᱟᱠᱟᱱᱟ᱾ ᱟᱨ ᱤᱧᱟᱹᱜ ᱱᱟᱦᱟᱜ ᱱᱚᱰᱮ ᱢᱮᱱᱟᱜᱼᱟ, ᱟᱨ ᱫᱮᱠᱷᱟᱣ ᱟᱯᱮ ᱠᱟᱹᱱᱟᱹᱧ ᱱᱟᱦᱟᱜ ᱪᱮᱫ ᱞᱮᱠᱟ ᱚᱵᱚᱥᱛᱟ ᱢᱮᱱᱟᱜᱼᱟ ᱵᱟᱭᱤᱠ ᱨᱮᱱᱟᱜ᱾ ᱯᱩᱨᱟᱹ ᱫᱷᱩᱲᱤ ᱛᱮ ᱞᱩᱥᱩ ᱯᱩᱰᱩ ᱪᱟᱵᱟ ᱟᱠᱟᱱᱟ ᱵᱷᱟᱹᱭ᱾ ᱱᱚᱜᱼᱚᱭ ᱧᱮᱞ ᱛᱟᱵᱚᱱ, ᱵᱟᱭ ᱧᱮᱞ ᱴᱷᱤᱠᱟᱹᱜ ᱠᱟᱱᱟ ᱵᱷᱤᱰᱤᱭᱳ ᱨᱮᱫᱚ ᱱᱟᱦᱟᱜ, ᱦᱮᱸ ᱪᱮ? ᱯᱩᱨᱟᱹ ᱫᱷᱩᱲᱤ ᱛᱮ ᱞᱩᱥᱩ ᱯᱩᱰᱩ ᱪᱟᱵᱟ ᱟᱠᱟᱱᱟ᱾ ᱴᱷᱤᱠ ᱜᱮᱭᱟ ᱛᱟᱵᱚᱱ, ᱩᱰᱩᱠ ᱞᱮᱜᱤᱧ ᱟᱫᱚ ᱱᱤᱛᱚᱜ ᱫᱚ᱾ ᱟᱫᱚ ᱛᱟᱵᱚᱱ ᱱᱤᱛᱚᱜ ᱫᱚ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱟᱠᱟᱱᱟ᱾ ᱟᱨ ᱜᱟᱹᱰᱤ ᱠᱚ ᱠᱟᱹᱴᱤᱡ ᱞᱩᱥᱩ ᱯᱩᱰᱩ ᱧᱚᱜ ᱞᱮᱱᱟ, ᱚᱱᱟ ᱠᱚᱧ ᱡᱚᱫ ᱯᱷᱟᱨᱪᱟ ᱧᱚᱜ ᱠᱮᱜᱼᱟ᱾ ᱛᱟᱯᱚᱨᱮ ᱱᱤᱛᱚᱜ ᱫᱚ ᱱᱟᱦᱟᱜ ᱵᱷᱚᱬᱡᱟ ᱛᱟᱵᱚᱱᱮ ᱛᱟᱺᱜᱤ ᱠᱟᱜᱼᱟ᱾ ᱟᱨ ᱩᱛᱩ ᱠᱮᱜᱼᱟᱭ᱾ ᱦᱤᱡᱩᱜ ᱵᱤᱱ᱾ ᱱᱚᱜᱼᱚᱭ ᱪᱮ, ᱱᱚᱜᱼᱚᱭ᱾ ᱱᱚᱜᱼᱚᱭ᱾ ᱦᱤᱡᱩᱜ ᱵᱤᱱ᱾ ᱫᱮᱞᱟ᱾ ᱦᱳᱭ᱾ ᱪᱮᱫ ᱠᱟᱱᱟ ᱚᱱᱟ ᱫᱚ? ᱦᱮᱸ? ᱪᱮᱫ ᱠᱟᱱᱟ? ᱪᱮᱫ ᱠᱟᱱᱟ? ᱚ ᱦᱚᱸ᱾ ᱢᱟᱥᱮ᱾ ᱱᱚᱣᱟ ᱟᱹᱞᱤᱧ ᱞᱤᱧ ᱡᱚᱢᱟ? ᱦᱮᱸ? ᱱᱚᱣᱟ ᱵᱤᱱ ᱦᱟᱛᱟᱣᱟ? ᱱᱚᱣᱟ? ᱦᱟᱛᱟᱣ ᱵᱤᱱ ᱥᱮ ᱵᱟᱝᱟ? ᱫᱚᱦᱚ ᱜᱤᱰᱤ ᱠᱟᱜ ᱫᱚᱵᱤᱱ᱾ ᱱᱚᱣᱟ ᱥᱟᱵ ᱵᱤᱱ᱾ ᱱᱚᱜᱼᱚᱭ᱾ ᱢᱟ ᱜᱮᱫ ᱦᱚᱪᱚᱭ ᱵᱤᱱ ᱦᱟᱸᱜ, ᱦᱳᱭ᱾ ᱟᱨ ᱱᱚᱣᱟ ᱫᱚ? ᱱᱚᱣᱟ ᱫᱚ? ᱦᱟᱱᱟ ᱵᱤᱱ ᱫᱚᱦᱚᱭᱟ, ᱱᱚᱣᱟ ᱵᱤᱱ ᱥᱟᱵᱟ᱾ ᱟᱨ ᱱᱚᱣᱟ ᱫᱚ? ᱱᱚᱣᱟ ᱫᱚ? ᱯᱩᱨᱟᱹ ᱛᱟᱵᱚᱱ ᱫᱷᱩᱲᱤ ᱛᱤᱧ ᱞᱩᱥᱩ ᱯᱩᱸᱰᱩ ᱪᱟᱵᱟ ᱞᱮᱱᱟ᱾ ᱟᱨ ᱱᱟᱥᱮᱱᱟᱜ ᱤᱧ ᱠᱚᱴᱟ ᱯᱷᱟᱨᱪᱟ ᱧᱚᱜ ᱟᱠᱟᱱᱟ᱾ ᱟᱫᱚ ᱱᱤᱛᱚᱜ ᱫᱚ ᱛᱩᱯᱩ ᱧᱚᱜ ᱦᱩᱭᱩᱜᱼᱟ᱾ ᱟᱨ ᱛᱟᱵᱚᱱ ᱵᱟᱹᱦᱩ ᱫᱚ ᱱᱟᱛᱮ ᱨᱮ ᱯᱩᱨᱟᱹ ᱫᱟᱠᱟ ᱛᱟᱜᱚᱲᱮ ᱪᱷᱩᱴᱟᱹᱣ ᱟᱠᱟᱱᱟ᱾ ᱢᱟᱱᱮ ᱫᱟᱠᱟᱭ ᱡᱚᱢᱮᱜᱼᱟ, ᱦᱮᱸ ᱪᱮ? ᱮᱭ ᱛᱟᱨᱟᱱ, ᱮᱱᱟᱝ ᱦᱚᱸ ᱡᱚᱢ ᱨᱮᱜᱤᱧ ᱵᱟᱹᱜᱤ ᱦᱚᱴᱚ ᱟᱫᱮ ᱛᱟᱦᱮᱸᱫ, ᱱᱤᱛᱚᱜ ᱦᱚᱸ ᱢᱟᱱᱮ ᱡᱚᱢ ᱨᱤᱧ ᱦᱮᱡ ᱧᱟᱢ ᱟᱠᱟᱫᱮᱭᱟ᱾ ᱠᱷᱟᱹᱞᱤ ᱪᱮᱫ ᱞᱮᱠᱟᱭ ᱢᱚᱴᱟ ᱪᱟᱵᱟᱜ ᱠᱟᱱᱟ ᱤᱭᱟᱹ ᱡᱚᱢ ᱡᱚᱢ ᱛᱮ᱾ ᱟᱞᱚ ᱥᱮ᱾ ᱪᱮᱫ ᱠᱚᱧ ᱟᱹᱜᱩ ᱠᱟᱜᱼᱟ, ᱧᱮᱞᱟᱢ ᱥᱮ ᱵᱟᱝ? ᱦᱮᱸ, ᱟᱹᱜᱩᱭ ᱢᱮ ᱮᱱᱛᱮ᱾ ᱟᱹᱜᱩᱭ ᱢᱮ, ᱟᱹᱜᱩᱭ ᱢᱮ᱾ ᱧᱮᱞ ᱧᱚᱜ ᱞᱮᱜᱤᱧ ᱠᱟᱹᱴᱤᱡ᱾ ᱟᱫᱚ ᱛᱟᱵᱚᱱ ᱱᱤᱛᱚᱜ ᱫᱚ ᱴᱟᱭᱤᱢ ᱦᱮᱡ ᱟᱠᱟᱱᱟ ᱱᱟᱦᱟᱜ, ᱪᱮᱫ ᱠᱚᱧ ᱟᱹᱜᱩ ᱟᱠᱟᱫ ᱚᱱᱟ ᱠᱚ ᱵᱟᱹᱦᱩ ᱫᱮᱠᱷᱟᱣᱟᱭ ᱦᱩᱭᱩᱜᱼᱟ, ᱦᱮᱸ ᱪᱮ? ᱱᱟᱛᱮ ᱠᱚᱭᱚᱜ ᱢᱮ᱾ ᱱᱚᱣᱟ ᱫᱚ ᱦᱩᱭᱩᱜ ᱠᱟᱱᱟ ᱰᱟᱨᱟᱱ, ᱵᱟᱝᱟ, ᱰᱟᱨᱟᱱᱰᱟ ᱫᱚ ᱵᱟᱝᱟ, ᱫᱟᱨᱫᱽᱱᱟ, ᱫᱟᱨᱫᱽᱱᱟ᱾ ᱫᱟᱨᱫᱽᱱᱟ ᱠᱟᱱᱟ ᱱᱟᱦᱟᱜ᱾ ᱱᱚᱣᱟ ᱫᱚ ᱰᱟᱸᱰᱟ ᱠᱚ ᱦᱟᱹᱥᱩ ᱢᱮᱠᱷᱟᱱ, ᱡᱟᱦᱟᱱᱟᱜ ᱠᱚ ᱫᱤᱯᱤᱞ ᱡᱚᱠᱷᱚᱱ ᱜᱚᱜ ᱡᱚᱠᱷᱚᱱ, ᱩᱱ ᱡᱚᱠᱷᱚᱱ ᱱᱟᱦᱟᱜ ᱱᱚᱣᱟ ᱫᱚ ᱢᱟᱹᱞᱤᱥᱚᱜᱼᱟ, ᱦᱮᱸ ᱪᱮ? ᱟᱨ ᱱᱚᱣᱟ ᱫᱚ ᱜᱟᱢᱪᱷᱟ ᱠᱟᱱᱟ ᱱᱟᱦᱟᱜ, ᱱᱚᱣᱟ ᱫᱚ ᱤᱧᱤᱧ ᱦᱟᱛᱟᱣᱟ, ᱦᱮᱸ ᱪᱮ? ᱟᱨ ᱱᱚᱣᱟ ᱫᱚ ᱱᱟᱦᱟᱜ, ᱱᱚᱣᱟ ᱫᱚ ᱯᱮᱸᱭᱟᱡᱽ ᱠᱟᱱᱟ ᱱᱟᱦᱟᱜ, ᱯᱮᱸᱭᱟᱡᱽ ᱫᱚ ᱵᱟᱝ ᱠᱟᱱᱟ, ᱱᱚᱣᱟ ᱫᱚ ᱰᱟᱲᱤᱢᱵᱚ ᱠᱟᱱᱟ ᱱᱟᱦᱟᱜ᱾ ᱟᱹᱰᱤ ᱠᱟᱹᱡ ᱠᱟᱹᱡ ᱫᱚ᱾ ᱠᱟᱹᱡ ᱠᱟᱹᱡᱟᱜ ᱜᱮ᱾ ᱟᱨ ᱛᱟᱵᱚᱱ ᱢᱮᱱᱟᱜᱼᱟ, ᱱᱚᱣᱟ ᱫᱚ ᱥᱟᱠᱨᱟᱛ ᱨᱮ ᱱᱟᱦᱟᱜ ᱡᱤᱞᱮᱢ ᱜᱮᱫᱟ, ᱦᱮᱸ ᱪᱮ? ᱱᱚᱣᱟ ᱫᱚ ᱵᱤᱱᱴᱷᱤ ᱠᱟᱱᱟ᱾ ᱟᱨ ᱛᱟᱵᱚᱱ ᱱᱚᱣᱟ ᱫᱚ ᱥᱤᱞᱚᱴ ᱥᱮ ᱪᱮᱫ ᱮᱢ ᱟᱹᱜᱩ ᱟᱹᱫᱤᱧᱟ? ᱠᱩᱰᱤ ᱠᱟᱱᱟ ᱱᱚᱣᱟ ᱫᱚ, ᱠᱩᱰᱤ᱾ ᱱᱚᱣᱟ ᱫᱚ ᱩᱱᱟᱹᱜ ᱢᱟᱨᱟᱝ ᱫᱚ ᱤᱧ ᱫᱚ ᱞᱟᱦᱟ ᱵᱟᱹᱧ ᱵᱟᱲᱟᱭᱟ᱾ ᱱᱚᱣᱟ ᱫᱚ ᱴᱟᱴᱟ ᱠᱩᱰᱤ ᱠᱟᱱᱟ, ᱦᱮᱸ ᱪᱮ, ᱴᱟᱴᱟ ᱠᱩᱰᱤ᱾ ᱟᱨ ᱱᱚᱣᱟ ᱫᱚ ᱱᱟᱦᱟᱜ ᱯᱟᱲᱟᱣᱮᱱ ᱛᱟᱵᱚ 380 ᱴᱟᱠᱟ᱾ ᱟᱨ ᱱᱚᱣᱟ ᱜᱟᱢᱪᱷᱟ ᱫᱚ 50 ᱴᱟᱠᱟ᱾ ᱟᱨ ᱱᱚᱣᱟ ᱵᱤᱱᱴᱷᱤ ᱫᱚ ᱱᱟᱦᱟᱜ 60 ᱴᱟᱠᱟ, ᱦᱮᱸ ᱪᱮ᱾ ᱟᱨ ᱛᱟᱵᱚᱱ ᱟᱨᱤᱧ ᱞᱟᱹᱭ ᱟᱯᱮ ᱠᱟᱱᱟ ᱱᱟᱦᱟᱜ, ᱱᱚᱣᱟ ᱨᱮᱫᱚ ᱟᱹᱰᱤ ᱠᱤᱪᱷᱩ ᱢᱮᱱᱟᱜᱼᱟ᱾ ᱠᱟᱹᱴᱤᱡ ᱠᱷᱩᱞᱟᱹᱣ ᱠᱟᱛᱮᱧ ᱫᱮᱠᱷᱟᱣ ᱟᱯᱮ ᱠᱟᱱ ᱛᱟᱵᱚᱣᱟ᱾ ᱠᱟᱹᱴᱤᱡ ᱛᱟᱺᱜᱤ ᱯᱟᱲᱟᱜᱼᱟ ᱵᱟᱹᱭ, ᱦᱮᱸ ᱪᱮ, ᱡᱟᱦᱟᱱᱟᱜ ᱜᱮ ᱧᱮᱞ ᱪᱟᱵᱟ ᱞᱟᱹᱜᱤᱫ ᱛᱮᱫᱚ᱾ ᱠᱷᱩᱞᱤ ᱡᱟ, ᱠᱷᱩᱞᱤ ᱡᱟ, ᱥᱤᱢ ᱥᱤᱢ᱾ ᱱᱚᱣᱟ ᱫᱚ ᱠᱟᱱᱟ ᱱᱟᱦᱟᱜ ᱰᱟᱞᱪᱤᱱᱤ᱾ ᱱᱚᱣᱟ ᱰᱟᱞᱪᱤᱱᱤ, ᱦᱮᱸ ᱪᱮ, ᱱᱚᱣᱟ ᱰᱟᱞᱪᱤᱱᱤ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱜᱳᱞᱢᱚᱨᱤᱪ᱾ ᱟᱨ ᱱᱚᱣᱟ ᱫᱚ ᱦᱩᱭᱩᱜ ᱠᱟᱱᱟ, ᱚᱱᱟ ᱫᱚ ᱪᱮᱫ ᱠᱚ ᱞᱟᱹᱭᱟ ᱵᱷᱟᱡᱟ? ᱢᱟᱥᱮ ᱱᱚᱛᱮ ᱢᱮ᱾ ᱱᱚᱣᱟ ᱪᱮᱫ ᱠᱚ ᱞᱟᱹᱭᱟ? ᱱᱚᱣᱟ ᱫᱚ ᱜᱚᱨᱚᱢ ᱢᱚᱥᱞᱟ᱾ ᱚᱦᱚ᱾ ᱜᱚᱴᱟᱞᱟᱜ᱾ ᱱᱚᱣᱟ ᱫᱚ ᱜᱚᱨᱚᱢ ᱢᱚᱥᱞᱟ᱾ ᱟᱨ ᱛᱟᱵᱚᱱ ᱱᱚᱣᱟ ᱫᱚ ᱢᱮᱱᱟᱜᱼᱟ ᱞᱚᱝ ᱠᱟᱱᱟ᱾ ᱟᱫᱚ ᱱᱟᱦᱟᱜ ᱱᱚᱣᱟ ᱫᱚ ᱛᱮᱦᱮᱧ ᱟᱹᱜᱩ ᱠᱮᱜ ᱟᱹᱧ, ᱛᱟᱨᱯᱚᱨᱮ ᱟᱨᱦᱚᱸ ᱥᱟᱠᱨᱟᱛ ᱞᱟᱹᱜᱤᱫ ᱫᱚ ᱱᱟᱦᱟᱜ ᱯᱚᱨᱮ ᱟᱨᱦᱚᱸ ᱱᱟᱦᱟᱜ ᱟᱹᱜᱩ ᱦᱩᱭᱩᱜ ᱜᱮᱭᱟ ᱪᱮᱫ ᱪᱚᱝ᱾ ᱟᱨ ᱛᱟᱵᱚᱱ ᱢᱮᱱᱟᱜᱼᱟ ᱵᱮᱜᱽ ᱢᱤᱫᱴᱮᱱ ᱤᱧ ᱦᱟᱛᱟᱣ ᱠᱮᱜᱼᱟ ᱱᱚᱜᱼᱚ ᱛᱟᱨᱟᱱ᱾ ᱟᱨ ᱱᱟᱦᱟᱜ ᱪᱮᱫ ᱤᱧ ᱥᱟᱵᱟ ᱱᱟᱦᱟᱜ ᱤᱧ ᱞᱟᱹᱭ ᱟᱯᱮᱭᱟ ᱱᱟᱦᱟᱜ ᱛᱟᱭᱚᱢ ᱛᱮ ᱱᱟᱦᱟᱜ, ᱛᱟᱭᱚᱢ ᱛᱮᱭᱟᱜ ᱵᱷᱤᱰᱤᱭᱳ ᱠᱚᱨᱮ ᱱᱟᱦᱟᱜ ᱤᱧ ᱞᱟᱹᱭ ᱟᱯᱮᱭᱟ ᱱᱟᱦᱟᱜ, ᱦᱮᱸ ᱪᱮ᱾ ᱟᱫᱚ ᱵᱮᱜᱽ ᱠᱟᱱᱟ ᱱᱟᱦᱟᱜ᱾ ᱟᱨ ᱛᱟᱵᱚᱱ ᱱᱚᱜᱼᱚ ᱱᱟ ᱫᱚ ᱱᱟᱦᱟᱜ, ᱱᱚᱣᱟ ᱦᱚᱸ ᱢᱤᱫᱴᱟᱝ ᱵᱮᱜᱽ ᱠᱟᱱᱟ, ᱦᱮᱸ ᱪᱮ᱾ ᱱᱚᱣᱟ ᱫᱚ ᱤᱧᱟᱹᱜ ᱵᱞᱚᱜᱤᱝ ᱵᱮᱜᱽ ᱱᱟᱦᱟᱜ᱾ ᱱᱚᱣᱟ ᱨᱮ ᱥᱟᱢᱵᱟᱣᱟᱹᱧ, ᱥᱴᱟᱱᱰ ᱤᱧ ᱥᱟᱢᱵᱟᱣᱟ, ᱯᱟᱣᱟᱨ ᱵᱮᱝᱠ ᱤᱧ ᱥᱟᱢᱵᱟᱣᱟ, ᱢᱟᱭᱤᱠ ᱤᱧ ᱥᱟᱢᱵᱟᱣᱟ, ᱛᱟᱨᱯᱚᱨᱮ ᱪᱟᱨᱡᱟᱨ ᱛᱟᱦᱮᱱᱟ, ᱛᱟᱨᱯᱚᱨᱮ ᱯᱟᱣᱟᱨ ᱵᱮᱝᱠ, ᱤᱱᱟᱹ ᱠᱚᱜᱮ᱾ ᱟᱨ ᱛᱟᱵᱚᱱ ᱪᱮᱫ ᱢᱮᱱᱟᱜᱼᱟ? ᱟᱨ ᱢᱮᱱᱟᱜ ᱛᱟᱵᱚᱱ, ᱱᱚᱣᱟ ᱫᱚ ᱦᱩᱭᱩᱜ ᱠᱟᱱᱟ ᱛᱤᱞᱢᱤᱧ᱾ ᱛᱤᱞᱢᱤᱧ ᱡᱟᱦᱟᱱᱟᱜ ᱥᱟᱠᱨᱟᱛ ᱨᱮᱠᱚ ᱡᱚᱢ ᱧᱚᱜᱟ ᱱᱟᱦᱟᱜ᱾ ᱱᱚᱣᱟ ᱫᱚ ᱯᱩᱸᱰᱟᱜ ᱛᱤᱞᱢᱤᱧ ᱠᱟᱱᱟ ᱟᱨ ᱱᱚᱣᱟ ᱫᱚ ᱦᱮᱸᱫᱮᱭᱟᱜ ᱛᱤᱞᱢᱤᱧ᱾ ᱟᱨ ᱛᱟᱵᱚᱱ ᱢᱮᱱᱟᱜᱼᱟ, ᱱᱚᱣᱟ ᱫᱚ ᱦᱟᱴ ᱵᱚᱞᱚᱱ ᱡᱚᱠᱷᱚᱱ ᱡᱟᱦᱟᱸᱧ ᱫᱮᱠᱷᱟᱣᱟᱫ ᱯᱮ ᱫᱚ, ᱚᱱᱮ ᱚᱱᱟ ᱠᱟᱱᱟ ᱱᱟᱦᱟᱜ᱾ ᱱᱚᱣᱟ ᱛᱮᱫᱚ ᱤᱭᱟᱹ ᱠᱚ, ᱵᱮᱸᱜᱟᱲ ᱠᱚ, ᱡᱟᱦᱟᱱᱟᱜ ᱜᱮ, ᱡᱷᱚᱛᱚᱣᱟᱜ ᱜᱮᱫᱚᱜᱼᱟ ᱱᱟᱦᱟᱜ ᱱᱚᱣᱟ ᱛᱮᱫᱚ᱾ ᱱᱚᱜᱼᱚᱭ ᱱᱚᱣᱟ ᱠᱚᱭᱚᱜ ᱢᱮ᱾ ᱚᱱᱟ ᱠᱩᱥᱤᱭᱮᱱᱟᱢ ᱥᱮ ᱵᱟᱝ? ᱪᱮᱫ ᱞᱮᱠᱟᱧ ᱡᱤᱱᱤᱥᱟᱢ ᱠᱟᱱᱟ᱾ ᱦᱮᱸ? ᱥᱟᱢᱵᱟᱣ ᱠᱟᱜ ᱢᱮ᱾ ᱤᱥ᱾ ᱟᱨ ᱛᱟᱵᱚᱱ ᱢᱮᱱᱟᱜᱼᱟ, ᱱᱚᱣᱟ ᱫᱚ ᱦᱩᱭᱩᱜ ᱠᱟᱱᱟ ᱥᱮᱛᱟᱜ ᱵᱮᱲᱟ ᱡᱳᱜᱤᱝ ᱤᱧ ᱱᱟᱦᱟᱜ, ᱨᱟᱵᱟᱝ ᱫᱤᱱ ᱪᱟᱵᱟ ᱞᱮᱱᱠᱷᱟᱱ ᱦᱟᱸᱜ ᱱᱚᱣᱟ ᱦᱚᱨᱚᱜ ᱠᱟᱛᱮ ᱱᱟᱦᱟᱜ ᱫᱟᱹᱲᱤᱧ ᱪᱟᱞᱟᱜᱼᱟ ᱱᱟᱦᱟᱜ, ᱡᱳᱜᱤᱝ ᱤᱧ ᱪᱟᱞᱟᱜᱼᱟ᱾ ᱱᱚᱣᱟ ᱫᱚ ᱦᱟᱯ ᱯᱮᱱᱴ ᱠᱟᱱᱟ ᱤᱧᱟᱹᱜ᱾ ᱱᱚᱜᱼᱚᱭ ᱛᱟᱵᱚᱱ ᱥᱟᱢᱟᱱ ᱠᱚᱫᱚ᱾ ᱵᱟᱹᱦᱩ ᱫᱚ ᱯᱩᱨᱟᱹᱭ ᱡᱚᱢᱮ ᱪᱷᱩᱴᱟᱹᱣ ᱟᱠᱟᱱ ᱜᱮᱭᱟ᱾ ᱟᱫᱚ ᱱᱚᱣᱟ ᱠᱚᱧ ᱫᱮᱠᱷᱟᱣ ᱪᱟᱵᱟ ᱟᱫᱮᱭᱟ᱾ ᱟᱫᱚ ᱱᱤᱛᱚᱜ ᱫᱚ ᱪᱮᱫ ᱮᱢ ᱪᱤᱠᱟᱹᱭᱟ ᱢᱟᱥᱮ ᱟᱢ ᱞᱟᱹᱭ ᱛᱟᱞᱟᱝ ᱢᱮ᱾ ᱤᱧ ᱫᱚ ᱱᱤᱛᱚᱜ ᱫᱚᱧ ᱪᱟᱞᱟᱜᱼᱟ ᱜᱩᱦᱩᱢ ᱯᱮᱥᱟᱣ᱾ ᱜᱩᱦᱩᱢᱮᱢ ᱯᱮᱥᱟᱣ ᱟᱹᱜᱩᱭᱟ? ᱦᱳᱭ᱾ ᱟᱴᱟᱢ ᱵᱮᱱᱟᱣᱟᱹᱧᱟ? ᱟᱴᱟᱧ ᱵᱮᱱᱟᱣᱟ, ᱨᱩᱴᱤ ᱡᱚᱢ ᱦᱩᱭᱩᱜᱼᱟ ᱟᱹᱭᱩᱵ ᱫᱚ᱾ ᱚ ᱦᱚᱸ᱾ ᱟᱨ ᱠᱟᱹᱴᱤᱡ ᱨᱩᱴᱤ ᱞᱮᱠᱟ ᱯᱷᱩᱞᱟᱹᱣ ᱦᱩᱭᱩᱜᱼᱟ᱾ ᱚ ᱦᱚᱸ᱾ ᱡᱚᱢ ᱡᱚᱢ ᱛᱮ᱾ ᱟᱨ ᱚᱱᱟ ᱵᱚᱦᱚᱜ ᱛᱮᱫ ᱫᱚ ᱵᱟᱢ ᱡᱚᱢ ᱫᱟᱲᱮᱭᱟᱜ ᱠᱟᱱ ᱫᱚ? ᱵᱚᱦᱚᱜ ᱵᱟᱹᱧ ᱡᱚᱢ ᱫᱟᱲᱮᱭᱟᱜ ᱠᱟᱱᱟ᱾ ᱫᱚᱢᱮ ᱠᱮᱴᱮᱡ ᱛᱟᱭ ᱫᱚ ᱱᱚᱣᱟ ᱩᱛᱩ ᱵᱚᱦᱚᱜ ᱦᱚᱸ᱾ ᱚ ᱦᱚᱸ᱾ ᱪᱮᱥᱴᱟᱭᱮᱫ ᱟᱹᱧ ᱡᱚᱢ ᱨᱮᱱᱟᱜ᱾ ᱚ ᱦᱚᱸ᱾ ᱟᱨ ᱱᱚᱣᱟ ᱫᱚ ᱦᱟᱸᱜ ᱥᱟᱠᱨᱟᱛ ᱨᱮᱱᱟᱜ ᱟᱫᱷᱟ ᱥᱟᱢᱟᱱ᱾ ᱟᱫᱷᱟ ᱥᱟᱢᱟᱱ ᱠᱟᱱᱟ ᱱᱟᱦᱟᱜ᱾ ᱥᱟᱠᱨᱟᱛ ᱨᱮᱱᱟᱜ ᱟᱫᱷᱟ ᱥᱟᱢᱟᱱ ᱟᱨᱦᱚᱸ ᱱᱟᱦᱟᱜ ᱦᱤᱡᱩᱜ ᱜᱮᱭᱟ, ᱦᱮᱸ ᱪᱮ᱾ ᱱᱚᱣᱟ ᱫᱚ ᱱᱟᱦᱟᱜ ᱟᱞᱮ ᱱᱚᱣᱟ ᱡᱚᱜᱚᱱᱱᱟᱛᱷᱯᱩᱨ ᱨᱮ ᱦᱟᱴ ᱦᱩᱭᱩᱜᱼᱟ ᱥᱩᱠᱨᱚᱵᱟᱨ ᱱᱟᱦᱟᱜ᱾ ᱤᱱᱟᱹ ᱦᱤᱞᱳᱜ ᱱᱟᱦᱟᱜ ᱵᱟᱫ ᱵᱟᱹᱠᱤ ᱥᱟᱢᱟᱱ ᱠᱚᱫᱚ ᱱᱟᱦᱟᱜ ᱦᱤᱡᱩᱜᱼᱟ᱾ ᱟᱨ ᱛᱟᱵᱚᱱ ᱤᱧ ᱫᱚ ᱵᱟᱹᱧ ᱛᱩᱯᱩ ᱟᱠᱟᱱᱟ, ᱱᱤᱛᱚᱜ ᱫᱚᱧ ᱛᱩᱯᱩ ᱯᱷᱨᱮᱥ ᱧᱚᱜᱚᱜ ᱛᱟᱵᱚᱱᱟ, ᱦᱮᱸ ᱪᱮ᱾ ᱯᱩᱨᱟᱹᱧ ᱞᱩᱥᱩ ᱯᱩᱸᱰᱩ ᱪᱟᱵᱟ ᱟᱠᱟᱱᱟ ᱵᱷᱟᱹᱭ, ᱚᱸᱰᱮ ᱦᱟᱴ ᱨᱮ ᱡᱚ ᱫᱟᱬᱟ ᱫᱟᱬᱟ ᱛᱮ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾